ᱦᱚᱸᱜᱼᱚᱭ ᱤᱧ ᱜᱩᱞᱤᱫᱟ ᱱᱤᱛᱚᱝ ᱢᱚᱭᱫᱟ, ᱥᱤᱯᱤ ᱠᱚ ᱛᱟᱦᱮᱱᱟᱠᱚ᱾ ᱟᱫᱚ ᱤᱧ ᱫᱚ ᱱᱤᱛᱚᱝ ᱤᱧ ᱜᱩᱞᱤᱫᱟ, ᱟᱭᱢᱟᱧ ᱜᱩᱞᱤ ᱡᱟᱣᱨᱟ ᱠᱟᱫᱟ, ᱯᱮ ᱧᱮᱞ ᱫᱟᱲᱮᱭᱟᱜ ᱠᱟᱱᱟ᱾ ᱟᱨ ᱦᱚᱸᱜᱼᱚᱭ ᱤᱱᱟᱹᱜ ᱜᱟᱱᱤᱧ ᱜᱩᱞᱤ ᱡᱟᱣᱨᱟ ᱠᱮᱫᱟ᱾ ᱟᱨ ᱱᱤᱭᱟᱹ ᱦᱟᱸᱜ ᱟᱞᱮ ᱯᱩᱨᱤ ᱞᱮ ᱵᱮᱱᱟᱣᱟ, ᱟᱨ ᱯᱩᱨᱤ ᱵᱮᱱᱟᱣ ᱠᱟᱛᱮ ᱠᱷᱟᱭ ᱦᱩᱭᱩᱜᱼᱟ᱾ ᱦᱳᱭ, ᱱᱤᱛᱚᱜ ᱤᱧ ᱫᱚᱧ ᱵᱮᱱᱟᱣᱮᱫ ᱠᱟᱱ ᱛᱟᱞᱮᱭᱟ᱾ ᱟᱨ ᱠᱷᱟᱫᱽᱞᱮ ᱠᱟᱛᱮᱧ ᱵᱮᱱᱟᱣ ᱫᱟ ᱵᱚᱞᱮ, ᱦᱤᱞᱤ ᱫᱟᱹᱭ ᱫᱚ ᱨᱤᱫ ᱫᱟᱭ, ᱟᱨ ᱫᱟᱫᱟ ᱫᱚᱭ ᱵᱷᱤᱰᱤᱭᱳᱭ ᱫᱟᱭ᱾ ᱠᱷᱟᱫᱽᱞᱮ ᱠᱤᱫᱟᱹᱧ᱾ ᱡᱤᱞ ᱩᱛᱩ ᱦᱩᱭᱩᱜᱼᱟ, ᱡᱤᱞ ᱩᱛᱩ᱾ ᱵᱮᱱᱟᱜ ᱠᱟᱱᱟ, ᱤᱥᱤᱱᱚᱜ ᱠᱟᱱᱟ᱾ ᱟᱯᱮ ᱥᱩᱨ ᱠᱷᱚᱡ ᱩᱫᱩᱜ ᱯᱮ ᱞᱟᱹᱜᱤᱫ ᱤᱧ ᱠᱩᱨᱩᱢᱩᱴᱩᱭᱟ, ᱴᱷᱤᱠ ᱜᱮᱭᱟ? ᱟᱨ ᱤᱧ ᱠᱷᱟᱫᱽᱞᱮ ᱠᱮᱫᱟ, ᱱᱚᱜᱼᱚᱭ ᱧᱮᱞ ᱢᱮ, ᱛᱤᱱᱟᱹᱜ ᱢᱚᱡᱽ ᱟᱠᱟ ᱥᱩᱱᱩᱢ ᱨᱮ ᱯᱷᱨᱟᱭᱚᱜ ᱠᱟᱱᱟ, ᱤᱥᱤᱱᱚᱜ ᱠᱟᱱᱟ᱾ ᱟᱨ ᱧᱮᱞ ᱢᱮ, ᱛᱤᱱᱟᱹᱜ ᱢᱚᱡᱽ, ᱛᱤᱱᱟᱹᱜ ᱞᱟᱹᱴᱩ ᱤᱭᱟᱹ ᱠᱟᱱᱟ, ᱯᱷᱩᱞᱟᱹᱣ ᱜᱮ ᱧᱮᱞ ᱢᱮ᱾ ᱟᱨ ᱯᱩᱨᱟᱹ ᱯᱮ ᱧᱮᱞ ᱫᱟᱲᱮᱭᱟᱜ ᱠᱟᱱᱟ᱾ ᱟᱨ ᱚᱸᱰᱮᱧ ᱫᱚᱦᱚᱭᱟ᱾ ᱟᱨ ᱱᱚᱜᱼᱚᱭ ᱧᱮᱞ ᱯᱮ, ᱤᱱᱟᱹᱜ ᱜᱟᱱᱤᱧ ᱵᱮᱱᱟᱣ ᱡᱟᱣᱨᱟ ᱠᱮᱫᱟ᱾ ᱚᱠᱚᱭ ᱠᱚᱣᱟᱜ ᱫᱚ ᱩᱞᱤ ᱫᱟᱜ ᱡᱚᱨᱚᱜ ᱠᱟᱱ ᱛᱟᱯᱮᱭᱟ ᱥᱮ ᱪᱮᱫ, ᱟᱫᱚ ᱵᱟᱹᱠᱤᱱ ᱥᱮ ᱡᱟᱦᱟᱱᱟᱜ ᱟᱠᱟ ᱡᱚᱝ ᱯᱮ, ᱩᱞᱤ ᱫᱟᱜ ᱡᱮᱢᱚᱱ ᱟᱞᱚ ᱡᱚᱨᱚ ᱪᱟᱵᱟᱜ᱾ ᱟᱨ ᱢᱤᱫ ᱜᱤᱧ ᱠᱷᱟᱫᱽᱞᱮ ᱠᱮᱫᱟ, ᱚᱱᱟ ᱦᱚᱸ ᱧᱮᱞᱮ ᱯᱷᱩᱞᱟᱹᱣ ᱦᱚᱪᱚᱭᱟᱹᱧ ᱦᱟᱯᱮ ᱦᱟᱸᱜ᱾ ᱟᱫᱚ ᱯᱷᱩᱞᱟᱹᱜ ᱥᱮ ᱵᱟᱝ ᱵᱟᱹᱧ ᱞᱟᱹᱭ ᱫᱟᱲᱮᱭᱟᱜᱼᱟ, ᱟᱫᱚᱧ ᱠᱩᱨᱩᱢᱩᱴᱩᱭᱟ ᱯᱷᱩᱞᱟᱹᱣ ᱦᱚᱪᱚᱭ ᱞᱟᱹᱜᱤᱫ᱾ ᱞᱟᱜᱟᱣ ᱞᱟᱜᱟᱣ, ᱧᱮᱞ ᱢᱮ, ᱱᱤᱭᱟᱹ ᱦᱚᱸ ᱟᱹᱰᱤ ᱢᱚᱡᱽ ᱯᱷᱩᱞᱟᱹᱣ ᱮᱱᱟ, ᱧᱮᱞ ᱠᱮᱫᱟ ᱯᱮ? ᱱᱚᱜᱼᱚᱭ ᱯᱷᱟᱭᱱᱟᱞᱤ ᱨᱮᱰᱤ ᱮᱱᱟ᱾ ᱟᱨ ᱱᱤᱛᱚᱜ ᱡᱚᱢ ᱞᱟᱹᱜᱤᱫ ᱞᱮ᱾ ᱡᱚᱢ ᱢᱮ, ᱪᱮᱫ ᱦᱩᱭᱱᱟ? Video, video, video.